ᱚᱸᱰᱮ ᱜᱤᱧ ᱛᱟᱥᱮ ᱠᱟᱜᱼᱟ᱾ ᱚ, ᱱᱤᱭᱟᱹ ᱫᱷᱟᱣ ᱵᱩᱰᱷᱤ ᱠᱩᱢᱵᱟᱹ ᱫᱚ ᱢᱟᱱᱛᱮ ᱯᱚᱲᱤᱵᱚ᱾ ᱟᱹᱰᱤ ᱥᱮᱬᱟ ᱦᱩᱭᱩᱜᱼᱟ ᱱᱟᱦᱟᱜ ᱭᱟ᱾ ᱟᱨ ᱩᱱᱠᱤᱱ ᱞᱩᱥᱠᱩ ᱟᱨ ᱠᱟᱹᱨᱩ ᱤᱭᱟᱹ ᱚᱠᱟ ᱨᱮᱠᱤᱱ ᱨᱟᱫ ᱨᱟᱫᱮᱜᱼᱟ ᱥᱮ ᱵᱟᱝ? ᱢᱤᱫᱴᱤᱡ ᱠᱚᱲᱟ ᱱᱟᱦᱟᱜ ᱞᱮ ᱵᱮᱱᱟᱣ ᱞᱟᱹᱜᱤᱫ ᱯᱩᱨᱟᱹ ᱡᱟᱦᱟᱡᱽ ᱞᱮᱠᱟᱱᱟᱜ᱾ ᱵᱟᱯᱟ᱾ ᱟᱨᱦᱚᱸ ᱠᱟᱹᱴᱤᱡ ᱜᱮᱫ ᱦᱩᱭᱩᱜᱼᱟ ᱥᱮ ᱪᱮᱫ ᱞᱮᱠᱟ? ᱮ ᱴᱟᱠᱞᱩ, ᱭᱟ, ᱜᱮᱫ ᱦᱩᱭ ᱠᱮᱜᱼᱟᱢ ᱥᱮ ᱵᱟᱝ? ᱦᱮᱸ? ᱪᱟᱞᱟᱜ ᱟᱹᱧ᱾ ᱦᱚᱸ, ᱫᱮ, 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 ᱜᱚᱫ ᱛᱚᱨᱟᱭ ᱢᱮ, ᱫᱮ᱾ ᱭᱟ, ᱴᱷᱩᱢᱯᱩ, ᱞᱚᱜᱚᱱ ᱛᱟᱲᱟᱢ ᱢᱮ᱾ ᱭᱟ, ᱦᱟᱯᱮ ᱭᱟ, ᱭᱟ, ᱱᱚᱣᱟ ᱦᱚᱸ ᱚᱱᱟ ᱦᱟᱢᱟᱞ ᱜᱮ ᱵᱩᱡᱷᱟᱹᱜ ᱠᱟᱱ ᱫᱚ᱾ ᱱᱚᱰᱮ, ᱱᱚᱰᱮ ᱛᱟᱥᱮ ᱛᱟᱞᱟᱝ ᱢᱮ, ᱱᱚᱰᱮ ᱛᱟᱥᱮ ᱛᱟᱞᱟᱝ ᱢᱮ᱾ ᱟᱪᱪᱷᱟ, ᱴᱷᱤᱠ᱾ ᱱᱤᱭᱟᱹ ᱫᱷᱟᱣ ᱫᱚ ᱱᱤᱱᱟᱹᱜ ᱜᱮᱞᱟᱝ ᱤᱭᱟᱹᱭᱟ᱾ ᱱᱤᱭᱟᱹ ᱡᱟᱦᱟᱸ ᱛᱤᱱᱟᱹᱜ ᱞᱟᱝ ᱛᱟᱥᱮ ᱠᱟᱜᱼᱟ ᱥᱮ, ᱡᱟᱦᱟᱸ ᱛᱤᱱᱟᱹᱜ ᱞᱟᱝ ᱛᱟᱥᱮ ᱠᱟᱜᱼᱟ, ᱢᱟᱱᱮ ᱱᱤᱭᱟᱹ ᱛᱮᱜᱮ, ᱢᱟᱱᱮ ᱪᱮᱫ ᱤᱧ ᱞᱟᱹᱭᱟ, ᱦᱟᱱᱟ ᱪᱮᱫ ᱠᱚᱢ ᱤᱭᱟᱹ ᱰᱷᱮᱨ ᱥᱮ ᱢᱟᱥᱮ ᱦᱟᱱᱮ᱾ ᱭᱟ, ᱥᱮᱨᱢᱟ ᱫᱚᱭ ᱥᱮᱴᱮᱨ ᱩᱛᱟᱹᱨᱟᱭᱟ᱾ ᱥᱮᱨᱢᱟ ᱥᱮᱴᱮᱨ ᱩᱛᱟᱹᱨᱟ᱾ ᱢᱟᱱᱮ ᱡᱚᱠᱷᱚᱱ ᱦᱟᱸᱜ ᱩᱱᱟᱹᱜ ᱰᱷᱮᱨ ᱫᱚ ᱢᱟᱥᱮ᱾ ᱵᱩᱰᱷᱤ ᱠᱩᱢᱵᱟᱹ ᱵᱚᱱ ᱟᱛᱟᱨᱟ, ᱚᱱᱟ ᱢᱩᱪᱟᱹᱫ ᱥᱮᱸᱜᱮᱞ ᱚᱠᱟ ᱡᱮ, ᱚᱱᱟ ᱫᱚ ᱯᱩᱨᱟᱹ ᱥᱮᱨᱢᱟᱭ ᱥᱮᱴᱮᱨᱟ᱾ ᱦᱟᱱᱮ ᱪᱟᱸᱫᱚ ᱴᱷᱮᱱ᱾ ᱪᱟᱸᱫᱚ ᱴᱷᱮᱱ᱾ ᱪᱟᱸᱫᱚ ᱴᱷᱮᱱ᱾ ᱯᱩᱨᱟᱹ ᱢᱮᱥᱟ ᱩᱛᱟᱹᱨᱚᱜᱼᱟ ᱠᱤᱱ ᱟᱫᱚ ᱪᱟᱸᱫᱚ ᱵᱟᱠᱷᱟᱱ ᱟᱨ ᱪᱟᱸᱫᱚ ᱟᱨ ᱥᱮᱸᱜᱮᱞ᱾ ᱢᱟᱱᱮ ᱥᱮᱸᱜᱮᱞ᱾ ᱵᱟᱯᱟ, ᱛᱤᱱᱟᱹᱜ ᱵᱷᱟᱹᱜᱤ, ᱯᱩᱨᱟᱹ ᱟᱹᱰᱤ ᱨᱚᱢᱚᱡᱽ ᱵᱩᱡᱷᱟᱹᱜᱼᱟ ᱱᱟᱦᱟᱜ ᱱᱤᱭᱟᱹ ᱡᱚᱠᱷᱟ ᱥᱮᱸᱜᱮᱞ᱾ ᱜᱚᱴᱟ ᱛᱟᱥᱮ ᱦᱩᱭ ᱟᱠᱟᱱᱟ, ᱵᱩᱡᱷᱟᱹᱣ? ᱜᱚᱴᱟ ᱦᱟᱱᱠᱟ ᱠᱟᱛᱮ ᱛᱟᱥᱮ ᱦᱩᱭ ᱟᱠᱟᱱᱟ, ᱴᱮᱱᱥᱚᱱ ᱵᱟᱹᱱᱩᱜᱼᱟ, ᱵᱩᱡᱷᱟᱹᱣ? ᱵᱟᱯᱟ᱾ ᱟᱹᱰᱤ ᱴᱮᱱᱥᱚᱱ ᱜᱟᱫᱟ᱾ ᱴᱷᱩᱢᱯᱩ᱾ ᱭᱟ, ᱩᱱᱤ ᱵᱷᱟᱫᱚ ᱫᱚ ᱪᱮᱫ ᱮ ᱪᱤᱠᱟᱹᱭᱮᱫᱼᱟ ᱭᱟ? ᱭᱟ, ᱩᱱᱤ ᱟᱞᱟᱝ ᱤᱫᱤᱭᱮᱫᱼᱟ ᱯᱟᱞᱮᱱ᱾ ᱦᱮᱸ? ᱟᱞᱟᱝ ᱤᱫᱤᱭᱮᱫᱼᱟ ᱯᱟᱞᱮᱱ᱾ ᱟᱹᱰᱤ ᱵᱚᱫᱢᱟᱥ ᱦᱚᱲ ᱫᱮ᱾ ᱦᱟᱹᱱᱤ ᱪᱤᱠᱟᱹ ᱥᱟᱱᱴᱷᱟ ᱵᱟᱲᱟᱭᱮᱫᱼᱟ? ᱮ, ᱵᱷᱟᱫᱚ᱾ ᱮᱭ᱾ ᱵᱮᱭ, ᱵᱷᱟᱫᱚ᱾ ᱵᱟᱹᱭ, ᱪᱤᱠᱟᱹᱭᱮᱫ ᱛᱮ? ᱮ, ᱵᱷᱟᱫᱚ, ᱮ, ᱵᱷᱟᱫᱚ᱾ ᱮᱭ, ᱵᱷᱟᱫᱚ᱾ ᱵᱟᱹᱭ, ᱮᱭ᱾ ᱪᱮᱫ ᱭᱟ, ᱵᱨᱟ? ᱪᱮᱫ ᱮᱢ ᱪᱤᱠᱟᱹᱭᱮᱫᱼᱟ? ᱪᱤᱠᱟᱹᱭᱮᱫ ᱟᱢ, ᱪᱤᱠᱟᱹᱭᱮᱫ ᱟᱢ ᱱᱚᱰᱮ? ᱭᱟ, ᱭᱟ, ᱱᱚᱰᱮ ᱛᱟᱥᱮ᱾ ᱵᱷᱟᱫᱚ, ᱵᱷᱟᱫᱚ, ᱟᱸᱡᱚᱢ ᱢᱮ᱾ ᱦᱮᱸ? ᱵᱮᱥ, ᱵᱮᱥ, ᱪᱮᱫ, ᱪᱮᱫ? ᱵᱮᱥ, ᱵᱮᱥ ᱛᱮᱞᱤᱧ ᱠᱩᱞᱤᱭᱮᱫ ᱢᱮᱭᱟ, ᱦᱮᱸ᱾ ᱮ, ᱵᱷᱟᱫᱚ, ᱱᱚᱝᱠᱟ ᱫᱚ ᱵᱟᱭ ᱴᱷᱤᱠ ᱠᱟᱱᱟ, ᱫᱮᱠ᱾ ᱪᱮᱫ, ᱪᱮᱫ, ᱪᱮᱫ ᱱᱟᱦᱟᱜ? ᱵᱮᱢᱟᱱᱮᱢ ᱠᱟᱹᱢᱤ ᱠᱟᱱᱟ ᱱᱚᱣᱟ ᱫᱚ᱾ ᱪᱮᱫ ᱵᱮᱢᱟᱱ? ᱦᱮᱸ, ᱵᱮᱢᱟᱱ᱾ ᱭᱟ, ᱟᱯᱮ ᱢᱟ ᱦᱟᱱᱟ ᱴᱚᱞᱟ, ᱦᱮᱸ? ᱦᱮᱸ᱾ ᱦᱟᱱᱟ ᱴᱚᱞᱟ ᱨᱮ ᱚᱠᱚᱭ ᱠᱚ? ᱟᱯᱮ ᱞᱩᱥᱠᱩ ᱢᱮᱱᱟᱭᱟ, ᱠᱟᱹᱨᱩ ᱢᱮᱱᱟᱭᱟ, ᱟᱯᱮ ᱴᱮᱢᱯᱟ ᱠᱚ ᱢᱮᱱᱟᱜ ᱯᱮᱭᱟ᱾ ᱦᱮᱸ᱾ ᱟᱯᱮ ᱨᱮᱱ ᱚᱱᱛᱮ ᱨᱮᱭᱟ ᱵᱟᱯᱮ ᱵᱩᱰᱷᱤ ᱠᱩᱢᱵᱟᱹᱭᱮᱫᱼᱟ? ᱭᱟ, ᱚᱠᱟᱨᱮ ᱤᱧ ᱱᱚᱰᱮ ᱟᱞᱮ ᱢᱟᱲᱟᱝ ᱠᱷᱚᱱ ᱞᱮ ᱛᱟᱥᱮᱭᱟ ᱯᱟᱨᱟᱭᱟ᱾ ᱚᱠᱟᱨᱮ? ᱱᱚᱣᱟ ᱡᱟᱭᱜᱟ ᱱᱚᱰᱮ ᱢᱟ ᱟᱹᱞᱤᱧ ᱞᱤᱧ ᱛᱟᱥᱮ ᱟᱠᱟᱫ᱾ ᱚᱠᱟᱨᱮ? ᱤᱧ ᱢᱟᱲᱟᱝ ᱭᱟ, ᱢᱟᱲᱟᱝ ᱰᱷᱟᱯᱨᱟ ᱟᱹᱜᱩ ᱠᱟᱛᱮ ᱱᱚᱰᱮᱧ ᱫᱚᱦᱚ ᱞᱮᱫ ᱢᱟᱲᱟᱝ᱾ ᱭᱟ, ᱤᱧ ᱢᱟᱲᱟᱝ ᱪᱮᱫ ᱦᱚᱸ ᱵᱟᱝ ᱛᱟᱦᱮᱸ ᱡᱚᱠᱷᱚᱱ ᱚᱱᱟ ᱞᱟᱜ ᱯᱷᱟᱨᱪᱟ ᱠᱟᱜ ᱚᱠᱚᱭ? ᱞᱟᱹᱭ ᱢᱮ᱾ ᱚᱠᱚᱭ ᱞᱟᱜ ᱯᱷᱟᱨᱪᱟ? ᱭᱟ, ᱱᱚᱜᱼᱚ ᱱᱟ ᱥᱟᱦᱟᱱ, ᱚᱱᱟ ᱤᱭᱟᱹ ᱰᱷᱟᱯᱨᱟ ᱫᱚ ᱚᱠᱚᱭ ᱟᱹᱜᱩ ᱠᱟᱜ? ᱚᱱᱟ ᱧᱮᱞ ᱢᱮ᱾ ᱚᱱᱟ ᱧᱮᱞ ᱢᱮ᱾ ᱮᱭ, ᱫᱩᱭ ᱱᱚᱢᱵᱚᱨᱮᱢ ᱠᱟᱹᱢᱤ᱾ ᱫᱩᱭ ᱱᱚᱢᱵᱚᱨ, ᱟᱹᱵᱤᱱ ᱫᱚ ᱫᱩᱭ ᱱᱚᱢᱵᱚᱨ ᱛᱮ ᱛᱤᱱᱟᱹᱜ ᱠᱚᱥᱴᱚ ᱛᱤᱧ ᱟᱹᱜᱩ ᱠᱟᱜᱼᱟ ᱵᱟᱲᱟᱭᱟᱢ? ᱦᱟᱸᱰᱮ ᱚᱵᱟ ᱤᱠᱲᱩᱢ ᱤᱠᱲᱩᱢ ᱟᱛᱮᱧ ᱟᱹᱜᱩ ᱠᱟᱜ ᱛᱟᱦᱮᱱᱟ᱾ ᱚᱵᱟ ᱥᱟᱲᱟ, ᱜᱮᱫ ᱢᱟ ᱵᱟᱢ ᱦᱤᱡᱩᱜᱼᱟ, ᱤᱭᱟᱹ ᱞᱮᱠᱟᱢ ᱫᱮᱠᱷᱟᱣᱟ᱾ ᱮᱭ, ᱪᱮᱫ ᱮᱢ ᱢᱮᱱ ᱠᱮᱜᱼᱟ? ᱵᱟᱝ, ᱤᱧ ᱱᱚᱰᱮ ᱟᱹᱵᱤᱱᱟᱜ ᱤᱫᱤ ᱵᱤᱱ, ᱟᱹᱵᱤᱱᱟᱜ ᱦᱟᱱᱛᱮ ᱟᱢᱟᱜ ᱡᱤᱱᱤᱥ ᱟᱢᱟᱜ ᱤᱫᱤ ᱛᱟᱢ᱾ ᱚᱱᱟ ᱦᱚᱸ, ᱚᱸᱰᱮ ᱦᱚᱸ ᱤᱧᱤᱧ ᱛᱟᱥᱮ ᱚᱠᱟ, ᱚᱠᱟ? ᱵᱟᱭ᱾ ᱟᱢ ᱢᱤᱫᱴᱟᱝ ᱟᱹᱜᱩᱭ ᱛᱟᱢ ᱥᱮ, ᱟᱞᱟᱝᱟᱜ ᱢᱤᱫᱴᱟᱝ ᱟᱹᱜᱩᱭ ᱢᱮ ᱥᱮ᱾ ᱟᱹᱜᱩᱭ ᱢᱮ ᱢᱤᱫᱴᱟᱝ᱾ ᱟᱢᱟᱜ ᱟᱹᱜᱩᱭ ᱢᱮ ᱢᱤᱫᱴᱟᱝ᱾ ᱦᱮᱸ, ᱚᱠᱟᱨᱮᱢ ᱴᱷᱤᱠᱟᱹᱭᱟ ᱚᱠᱟ ᱠᱟᱱᱟ? ᱟᱢ ᱡᱚᱠᱷᱚᱱᱮᱢ ᱱᱚᱥᱟᱭᱟ, ᱴᱷᱤᱠᱟᱹ, ᱟᱞᱮ ᱡᱮᱛᱠᱤ ᱞᱮ ᱜᱮᱫ ᱠᱟᱜᱼᱟ, ᱱᱚᱝᱠᱟ ᱛᱮᱨᱪᱷᱟ ᱛᱮ ᱤᱧᱤᱧ ᱜᱮᱫ ᱠᱟᱜᱼᱟ, ᱵᱩᱡᱷᱟᱹᱣ? ᱱᱚᱝᱠᱟ ᱛᱮ ᱛᱮᱨᱪᱷᱟ ᱛᱮ ᱡᱚᱛᱚ ᱵᱟᱹᱠᱩᱵ ᱠᱟᱛᱮ᱾ ᱵᱟᱝ, ᱱᱚᱣᱟ ᱫᱚ ᱤᱧᱟᱜ ᱠᱟᱱᱟ᱾ ᱚᱠᱟ? ᱱᱚᱣᱟ ᱫᱚ ᱤᱧᱟᱜ ᱠᱟᱱᱟ᱾ ᱚᱱᱟ ᱫᱟᱹᱞᱤ ᱛᱮ ᱱᱚᱝᱠᱟᱧ ᱢᱟᱜ ᱠᱮᱫ᱾ ᱤᱭᱟᱹ, ᱟᱢᱟᱜ ᱫᱚ ᱟᱢᱟᱜ ᱢᱟ ᱱᱟᱦᱟᱜ ᱰᱟᱹᱝᱨᱤ ᱧᱮᱞ ᱯᱟᱹᱜᱩᱨᱟᱜ ᱢᱮ, ᱞᱮᱠᱟ ᱰᱟᱹᱝᱨᱤ ᱧᱮᱞᱚᱜ ᱠᱟᱱᱟ᱾ ᱯᱟᱹᱜᱩᱨᱟᱜ ᱞᱮᱠᱟ ᱱᱚᱝᱠᱟᱢ ᱜᱷᱟᱱᱴᱟ ᱠᱟᱜᱼᱟ ᱠᱟᱴᱟ ᱠᱟᱹᱴᱤ ᱛᱮ ᱱᱚᱝᱠᱟ᱾ ᱦᱳᱭ ᱥᱮ, ᱱᱚᱣᱟ ᱦᱚᱸ ᱤᱧᱟᱜ ᱜᱮ ᱵᱟᱲᱟᱭ᱾ ᱟᱹᱵᱤᱱ ᱥᱮ ᱛᱤᱱ ᱠᱚᱨᱮ ᱛᱟᱵᱤᱱ ᱤᱭᱟᱹ, ᱟᱹᱞᱤᱧ ᱫᱚ ᱱᱚᱝᱠᱟ, ᱟᱹᱞᱤᱧ ᱫᱚ ᱱᱚᱜᱼᱚᱭ, ᱱᱚᱝᱠᱟ᱾ ᱤᱧ ᱢᱟ ᱱᱚᱰᱮ ᱧᱮᱞᱚᱜ ᱠᱟᱱ ᱦᱤᱥᱟᱹᱵ ᱛᱟᱹᱞᱤᱧᱟ᱾ ᱦᱤᱥᱟᱹᱵ ᱛᱮ 50 ᱴᱤ ᱛᱟᱥᱮ ᱞᱮᱫ᱾ ᱚᱠᱟ ᱪᱟᱵᱟᱭᱮᱱ ᱛᱤᱧᱟ? ᱚᱠᱟ ᱟᱢᱟᱜ 50 ᱴᱤ? ᱟᱫᱚ? ᱦᱮᱸ? ᱟᱫᱚ? ᱩᱱᱤ ᱤᱭᱟᱹ ᱫᱚ ᱚᱠᱚᱭ ᱦᱚᱞᱟᱭ ᱤᱫᱤ ᱠᱮᱜᱼᱟᱭ? ᱚᱠᱚᱭ? ᱩᱱᱤ ᱡᱚ ᱤᱭᱟᱹ ᱜᱤᱫᱽᱨᱟᱹ? ᱟᱹᱞᱤᱧ ᱫᱚ ᱥᱮᱨᱢᱟ ᱫᱷᱟᱹᱨᱤᱡ ᱡᱚᱠᱷᱟ ᱟᱛᱮᱫ ᱞᱤᱧ ᱟᱹᱜᱩ ᱞᱮᱫ ᱛᱟᱦᱮᱸᱫ᱾ ᱚᱠᱚᱭ? ᱤᱧ ᱠᱚᱫᱚ ᱵᱤᱱ ᱧᱮᱞ ᱠᱮᱫ? ᱩᱱᱟᱹᱜ ᱰᱷᱮᱨ ᱠᱚᱢ ᱠᱤᱱᱛᱩ ᱤᱧ ᱱᱚᱰᱮᱧ ᱛᱟᱥᱮ ᱠᱮᱫ ᱢᱟ, ᱤᱧ ᱫᱚ ᱱᱚᱣᱟ ᱟᱹᱵᱤᱱᱟᱜ ᱦᱟᱸᱰᱮ ᱥᱟᱭ ᱵᱤᱱ᱾ ᱵᱟᱨᱭᱟ ᱠᱤᱱ ᱟᱹᱜᱩ ᱜᱚᱫ ᱠᱟᱜ ᱛᱮ ᱟᱹᱞᱤᱧ ᱞᱤᱧ ᱛᱟᱥᱮ᱾ ᱤᱫᱤ ᱛᱟᱞᱟᱝ ᱢᱮ, ᱱᱚᱣᱟ ᱱᱩᱭ ᱩᱰᱤ ᱤᱭᱟᱹᱭ ᱫᱮᱠᱷᱟᱣᱟ᱾ ᱟᱞᱟᱝᱟᱜ ᱤᱫᱤ ᱠᱟᱛᱮ, ᱟᱞᱟᱝᱟᱜ ᱤᱫᱤ ᱠᱟᱛᱮ ᱱᱚᱰᱮ᱾ ᱮᱭ, ᱮᱭ, ᱚᱱᱠᱟ ᱫᱚ ᱵᱟᱝᱟ᱾ ᱦᱮᱸ? ᱮᱭ, ᱚᱱᱟ ᱫᱚ ᱪᱮᱫ, ᱪᱮᱫ ᱚᱱᱟ ᱫᱚ? ᱪᱮᱫ, ᱥᱟᱵᱮ ᱢᱮ, ᱥᱟᱵᱮ ᱢᱮ, ᱩᱰᱤ᱾ ᱮᱭ, ᱚᱵᱨᱟ, ᱟᱹᱰᱤ ᱨᱟᱹᱜᱤ ᱦᱚᱪᱚᱧ ᱠᱟᱱᱟ ᱵᱤᱱ᱾ ᱚᱵᱨᱟ, ᱱᱚᱣᱟ ᱞᱟᱝ ᱵᱩᱥᱟᱹᱜ ᱠᱷᱟᱹᱲᱟ ᱢᱟ᱾ ᱜᱮᱨᱤ, ᱞᱩᱛᱩᱨᱤᱧ ᱜᱮᱨ ᱠᱚ᱾ ᱵᱟᱝ᱾ ᱮᱭ, ᱚᱵᱨᱟ, ᱟᱲᱟᱜ ᱤᱧ ᱧᱟᱢ ᱥᱮ᱾ ᱮᱭ, ᱴᱷᱩᱢᱯᱩ, ᱴᱷᱩᱢᱯᱩ, ᱟᱲᱟᱜ ᱤᱧ ᱧᱟᱢ ᱥᱮ ᱵᱟᱝ ᱭᱟ? ᱟᱞᱟᱝᱟᱜ ᱞᱩᱛᱩᱨ ᱨᱮᱢ ᱜᱮᱨ ᱠᱷᱟᱱ ᱟᱞᱟᱝᱟᱜ ᱨᱟᱹᱜᱤ ᱦᱚᱪᱚᱧ ᱠᱟᱱᱟ ᱵᱤᱱ᱾ ᱛᱟᱣᱟᱜ ᱩᱛᱟᱹᱨ ᱵᱤᱱ ᱱᱟᱦᱟᱜ ᱵᱟᱲᱟᱭᱟᱢ ᱥᱮ᱾ ᱞᱩᱛᱩᱨ ᱨᱮ ᱟᱫᱚ ᱵᱟᱢ ᱵᱩᱡᱷᱟᱹᱣ ᱜᱮᱭᱟ ᱠᱟᱛᱷᱟ? ᱮᱭ, ᱠᱟᱹᱴᱩᱵ ᱫᱚ ᱪᱮᱫ? ᱜᱮᱨ ᱫᱚ ᱪᱮᱫ? ᱤᱧ ᱩᱵ ᱤᱧ ᱜᱮᱨ ᱛᱟᱵᱤᱱ? ᱮᱭ, ᱴᱷᱩᱢᱯᱩ, ᱩᱵ ᱤᱧ ᱜᱮᱨ ᱛᱟᱢᱟ, ᱧᱮᱞ ᱧᱟᱢ ᱚᱱᱠᱟ ᱵᱟᱝᱟ᱾ ᱪᱮᱫ ᱭᱟ? ᱚᱱᱟ ᱜᱟᱢᱪᱷᱟ ᱠᱚ ᱱᱚᱛᱮ, ᱱᱚᱛᱮ ᱞᱟᱹᱭ ᱩᱛᱟᱹᱨᱟᱜ ᱢᱮ᱾ ᱞᱟᱹᱭ ᱟᱨ ᱩᱛᱟᱹᱨᱟᱜ ᱢᱮ, ᱛᱮᱦᱮᱧ ᱠᱷᱚᱱ ᱱᱚᱰᱮ ᱟᱞᱚᱢ ᱦᱤᱡᱩᱜᱼᱟ᱾ ᱟᱞᱚᱢ ᱦᱤᱡᱩᱜᱼᱟ᱾ ᱟᱹᱵᱤᱱ ᱱᱚᱛᱮ ᱟᱞᱚᱵᱤᱱ ᱯᱟᱨᱚᱢᱚᱜᱼᱟ᱾ ᱟᱢ ᱱᱚᱛᱮ ᱟᱞᱚᱢ ᱱᱚᱛᱮ ᱟᱞᱚᱵᱤᱱ ᱯᱟᱨᱚᱢᱚᱜᱼᱟ, ᱥᱟᱲᱟ᱾ ᱤᱭᱟᱹᱧ ᱫᱷᱚᱢᱠᱟ, ᱮᱠᱞᱟ ᱤᱧ ᱟᱡ ᱴᱷᱮᱱ ᱞᱟᱹᱭ, ᱮᱠᱞᱟ ᱩᱱᱤ ᱥᱚᱢᱨᱟ ᱦᱮᱡ ᱮᱱᱟ᱾ ᱮᱭ ᱥᱚᱢᱨᱟ, ᱦᱤᱡᱩᱜ ᱢᱮᱥᱮ᱾ ᱦᱮᱡ ᱞᱮᱱ᱾ ᱦᱤᱡᱩᱜ ᱢᱮᱥᱮ᱾ ᱠᱩᱞᱤᱭᱟ, ᱩᱱᱤ ᱧᱮᱞ ᱢᱮ᱾ ᱪᱮᱫ? ᱮᱭ, ᱱᱚᱣᱟ, ᱦᱟᱯᱮ, ᱤᱧ ᱪᱮᱫ ᱪᱤᱠᱟᱹ ᱠᱟᱱᱟ? ᱞᱟᱹᱭ ᱢᱮᱥᱮ᱾ ᱱᱚᱣᱟ ᱧᱮᱞ ᱢᱮ, ᱤᱧ ᱫᱚ ᱟᱢᱮᱢ ᱧᱮᱞ ᱞᱤᱫᱤᱧᱟ ᱥᱮ? ᱱᱚᱣᱟ ᱤᱧᱤᱧ ᱢᱟᱜᱮᱫ ᱛᱟᱦᱮᱸᱫ ᱥᱮ ᱛᱟᱞᱮ ᱰᱟᱝᱨᱟ᱾ ᱚᱱᱮ ᱠᱷᱟᱱᱴᱟ ᱜᱟᱹᱰᱤ ᱛᱮ᱾ ᱦᱳᱭ᱾ ᱦᱳᱭ, ᱦᱳᱭ᱾ ᱱᱚᱣᱟ ᱤᱧ ᱡᱮᱛᱠᱤᱧ ᱢᱟᱜ ᱠᱟᱜ, ᱛᱮᱨᱪᱷᱟ ᱜᱤᱧ ᱢᱟᱜ ᱠᱟᱜᱼᱟ, ᱦᱮᱸ? ᱦᱳᱭ, ᱦᱳᱭ᱾ ᱱᱚᱣᱟ ᱠᱚ, ᱚᱱᱟ ᱠᱚ ᱡᱷᱚᱛᱚ᱾ ᱟᱡ ᱚᱠᱟᱭ ᱢᱟᱜ ᱠᱟᱜᱼᱟᱭ, ᱚᱱᱟ ᱫᱚ ᱰᱟᱝᱨᱤ ᱯᱟᱹᱜᱩᱨᱟᱜ ᱞᱮᱠᱟ ᱱᱚᱝᱠᱟ᱾ ᱟᱡ ᱫᱚ ᱱᱚᱰᱮ ᱛᱟᱥᱮ ᱟᱡᱟᱜ ᱠᱟᱱᱟ᱾ ᱱᱚᱣᱟ ᱠᱷᱟᱹᱛᱤᱨ ᱜᱮ ᱩᱱᱟᱹᱜ ᱠᱷᱟᱹᱯᱟᱹᱨᱤ ᱠᱟᱱᱟ᱾ ᱠᱷᱟᱹᱯᱟᱹᱨᱤ ᱫᱚ ᱵᱟᱝᱟ, ᱟᱞᱮ ᱱᱤᱭᱟᱹ ᱫᱷᱟᱣ ᱟᱹᱞᱤᱧ ᱩᱱᱟᱹᱜ ᱪᱚᱴ ᱫᱮᱡ ᱠᱟᱛᱮ ᱞᱮ ᱢᱟᱜ ᱟᱠᱟᱱᱟ, ᱟᱫᱚ ᱵᱟᱢ ᱛᱮᱞᱤᱧ ᱱᱤᱭᱟᱹ ᱫᱷᱟᱣ ᱯᱞᱟᱱ ᱪᱮᱫ ᱦᱟᱸᱜ, ᱢᱟᱱᱮ ᱱᱚᱣᱟ ᱡᱮ ᱵᱩᱰᱷᱤ ᱠᱚᱢᱵᱟ ᱱᱚᱝᱠᱟ ᱵᱮᱱᱟᱣ ᱦᱩᱭᱩᱜ ᱫᱚ᱾ ᱥᱟᱠᱨᱟᱛ ᱵᱟᱠᱷᱨᱟ᱾ ᱥᱟᱠᱨᱟᱛ ᱵᱟᱠᱷᱨᱟ, ᱦᱳᱭ, ᱦᱳᱭ᱾ ᱚᱱᱟ ᱫᱚ ᱡᱮᱢᱚᱱ ᱡᱩᱞᱩᱜ ᱠᱷᱟᱱ ᱥᱮᱨᱢᱟ ᱥᱟᱞᱟᱜ ᱮ ᱪᱟᱸᱫᱚ ᱴᱷᱮᱱᱮ ᱥᱮᱴᱮᱨᱚᱜ ᱢᱟ᱾ ᱥᱮᱴᱮᱨᱚᱜ ᱢᱟ᱾ ᱚᱱᱟ ᱵᱟᱠᱷᱨᱟ ᱛᱮ ᱡᱷᱚᱛᱚ ᱱᱚᱣᱟ ᱡᱮᱛᱠᱤ ᱛᱟᱥᱮ ᱦᱩᱭ ᱟᱠᱟᱱᱟ, ᱡᱷᱚᱛᱚ ᱛᱟᱥᱮ ᱦᱩᱭ ᱟᱠᱟᱱᱟ᱾ ᱦᱳᱭ᱾ ᱱᱩᱭ ᱦᱮᱡ ᱠᱟᱛᱮ ᱠᱷᱟᱹᱞᱤ ᱤᱫᱤᱭᱮᱫ ᱛᱟᱹᱞᱤᱧᱟ, ᱢᱮᱢᱮᱫᱴᱟᱝ ᱛᱮ ᱞᱟᱹᱭ ᱱᱚᱰᱮᱧ ᱛᱟᱥᱮ ᱠᱟᱜᱼᱟ᱾ ᱦᱳᱭᱟ, ᱯᱮ ᱦᱚᱲᱤᱧ ᱯᱮᱭᱟ, ᱯᱮ ᱦᱚᱲᱤᱧ ᱯᱮᱭᱟ, ᱤᱧ ᱦᱟᱱᱟ ᱟᱯᱮ ᱱᱟ ᱤᱭᱟᱹ, ᱤᱧ ᱨᱮᱱ ᱡᱚᱴᱟᱣ ᱟᱢ ᱫᱚ ᱦᱟᱹᱱᱠᱩ ᱛᱟᱢ ᱦᱟᱸᱰᱮ ᱪᱚᱜᱟ ᱟᱠᱟᱱ ᱫᱚ ᱠᱚ᱾ ᱦᱳᱭᱟ᱾ ᱟᱯᱮ ᱡᱮ ᱤᱱ ᱦᱤᱞᱳᱜ ᱯᱮ ᱦᱟᱸᱰᱮ ᱡᱮ ᱯᱮ ᱤᱭᱟᱹ ᱠᱮᱜᱼᱟ, ᱤᱱ ᱦᱤᱞᱳᱜ ᱯᱮ ᱞᱟᱹᱭ ᱞᱮᱜᱼᱟ ᱵᱟᱭᱟ᱾ ᱦᱳᱭᱟ, ᱯᱮ ᱦᱚᱲ ᱛᱟᱞᱮ ᱯᱮ᱾ ᱮ, ᱥᱚᱢᱨᱟ, ᱧᱮᱞ ᱢᱮ, ᱟᱹᱰᱤ ᱪᱟᱞᱟᱠ᱾ ᱵᱟᱠᱷᱟᱱ ᱢᱤᱫ ᱴᱷᱮᱱ ᱵᱚᱱ ᱤᱱᱟᱹ ᱦᱤᱞᱳᱜ ᱫᱤᱱ ᱠᱟᱞᱚᱢ, ᱵᱟᱝ, ᱤᱧ ᱱᱩᱠᱤᱱ ᱥᱟᱞᱟᱜ, ᱟᱯᱮ ᱥᱟᱞᱟᱜ ᱵᱟᱹᱧ ᱛᱟᱦᱮᱸ ᱠᱟᱱᱟ, ᱤᱱᱟᱹ ᱨᱮᱦᱚᱸ ᱵᱟᱠᱚ ᱡᱩᱨᱩᱜ ᱦᱚᱪᱚᱣᱟᱜ ᱫᱤᱧᱟ᱾ ᱟᱯᱮ ᱥᱟᱞᱟᱜ ᱵᱟᱹᱧ, ᱦᱟᱱᱟ ᱫᱷᱟᱣ ᱚᱱᱟ ᱤᱭᱟᱹ ᱵᱚᱢ ᱯᱮ ᱠᱩᱢᱵᱽᱲᱩ ᱠᱟᱜ ᱛᱤᱧᱟ, ᱟᱯᱮ ᱜᱮ ᱥᱚ᱾ ᱭᱟ, ᱭᱟ, ᱮ, ᱥᱚᱢᱨᱟ᱾ ᱮ, ᱚᱵᱨᱟ, ᱚᱵᱨᱟ᱾ ᱱᱩᱭ ᱠᱩᱢᱵᱽᱲᱩᱭ ᱫᱟ ᱥᱤᱧ᱾ ᱠᱩᱢᱵᱽᱲᱩᱭ ᱫᱟ ᱥᱤᱧ᱾ ᱫᱟᱞ ᱢᱮ᱾ ᱭᱟ, ᱦᱟᱯᱮ, ᱛᱟᱯᱟᱢ, ᱛᱟᱯᱟᱢ ᱫᱚ ᱵᱟᱝ᱾ ᱠᱩᱢᱵᱽᱲᱩᱭ ᱫᱟ ᱥᱤᱧ᱾ ᱦᱮᱸ, ᱟᱵᱚ ᱵᱚᱢ ᱮᱢ ᱠᱩᱢᱵᱽᱲᱩ ᱠᱟᱜᱼᱟ, ᱵᱚᱢ, ᱦᱟᱱᱟ ᱫᱷᱟᱣ ᱤᱧᱟᱹᱜ ᱮᱢ ᱠᱩᱢᱵᱽᱲᱩᱢ ᱫᱟ ᱥᱤᱧ᱾ ᱵᱟᱝ, ᱮ᱾ ᱟᱢ ᱵᱚᱢ ᱠᱩᱢᱵᱽᱲᱩᱢ ᱫᱟ ᱥᱮ? ᱟᱢ ᱪᱮᱫᱟᱜ ᱵᱟᱢ ᱡᱩᱨᱩᱜ ᱦᱚᱪᱚᱣᱟᱜ ᱫᱮᱭᱟ ᱢᱟᱲᱟᱝ ᱫᱮᱠᱷᱟ? ᱢᱤᱫᱴᱟᱝ ᱢᱟᱛᱨᱚ ᱟᱝᱜᱽᱨᱟ ᱛᱟᱦᱮᱸ ᱠᱟᱱᱟ, ᱚᱱᱟ ᱟᱸᱡᱚᱢ ᱯᱮ, ᱦᱟᱯᱮ᱾ ᱢᱤᱫᱴᱤᱡ ᱴᱚᱞᱟ ᱠᱚᱲᱟ ᱱᱚᱝᱠᱟ ᱫᱚ᱾ ᱟᱢ ᱤᱭᱟᱹ, ᱟᱢ ᱜᱮ ᱢᱟᱥᱮ ᱞᱟᱹᱭ ᱢᱮ, ᱪᱮᱫ ᱥᱚᱢᱨᱟᱭ, ᱟᱢ ᱜᱮ ᱞᱟᱹᱭ ᱢᱮ᱾ ᱱᱚᱣᱟ ᱨᱮᱱᱟᱜ ᱪᱮᱫ ᱥᱚᱢᱟᱫᱷᱟᱱ ᱦᱩᱭᱩᱜᱼᱟ? ᱭᱟ, ᱱᱚᱣᱟ ᱥᱚᱢᱟᱫᱷᱟᱱ ᱫᱚ ᱪᱮᱫ? ᱤᱧ ᱫᱚ ᱵᱟᱠᱷᱟᱱ ᱞᱟᱹᱭᱮᱜᱼᱟ, ᱱᱚᱣᱟ ᱱᱩᱭ ᱞᱟᱹᱭᱮᱜᱼᱟ ᱟᱡᱟᱜ, ᱟᱠᱚᱣᱟᱜ ᱱᱟᱦᱟᱜ ᱮᱱᱛᱮ᱾ ᱟᱯᱮ ᱦᱚᱸ ᱵᱚᱞᱮ ᱱᱚᱣᱟ ᱟᱵᱚᱣᱟᱜ᱾ ᱱᱚᱝᱠᱟ ᱠᱷᱟᱱ ᱫᱚ ᱵᱟᱝ ᱮ᱾ ᱵᱟᱠᱷᱟᱱ ᱮᱠ ᱠᱟᱹᱢᱤ ᱟᱵᱚ ᱢᱤᱫ ᱴᱷᱮᱱ ᱵᱚ ᱵᱩᱰᱷᱤ ᱠᱩᱢᱵᱟᱹ ᱵᱚᱱ ᱡᱩᱛᱟ᱾ ᱵᱟᱝ, ᱢᱤᱫ ᱴᱷᱮᱱ᱾ ᱦᱮᱸ, ᱤᱧ ᱫᱚ ᱵᱟᱹᱧ, ᱦᱮᱸ? ᱪᱮᱫᱟᱜ ᱮᱢ ᱫᱟᱞᱤᱧᱟᱢ, ᱪᱮᱫᱟᱜ ᱮᱢ ᱜᱮᱨ ᱠᱤᱫᱤᱧᱟᱢ ᱭᱟ? ᱞᱩᱛᱩᱨᱮᱢ ᱜᱮᱨᱤᱧᱟ? ᱪᱮᱫᱟᱜ ᱤᱧ ᱫᱚ ᱫᱟᱞ ᱚᱛᱟ ᱠᱤᱫᱤᱧᱟ, ᱤᱧᱟᱹᱜ ᱵᱟᱹᱧ ᱢᱮᱥᱟ᱾ ᱟᱵᱮ, ᱮᱭ, ᱟᱢ ᱟᱭᱳ ᱴᱷᱮᱱᱮᱢ ᱞᱟᱹᱭᱟ, ᱟᱹᱞᱤᱧ ᱦᱚᱸ ᱟᱹᱞᱤᱧ ᱟᱭᱳ ᱴᱷᱮᱱ ᱞᱤᱧ ᱞᱟᱹᱭᱟ, ᱵᱟᱲᱟᱭᱟᱢ? ᱨᱟᱜ ᱩᱛᱟᱹᱨ ᱠᱮᱜᱼᱟᱢ ᱥᱮ ᱪᱮᱫ? ᱟᱢ ᱟᱭᱳ ᱥᱩᱢᱩᱝ ᱠᱟᱱᱟ? ᱮ, ᱥᱚᱢᱨᱟ, ᱮᱠᱞᱟ ᱟᱞᱮ ᱦᱚᱸ ᱤᱱᱟᱹ ᱞᱩᱛᱩᱨ ᱨᱮ ᱜᱮᱨ ᱠᱤᱫᱤᱧᱟ, ᱜᱮᱨ ᱞᱮᱠᱷᱟᱱᱮ ᱜᱮᱨ ᱠᱮᱪᱟᱜ ᱜᱮᱛᱟᱢᱟᱹᱧ᱾ ᱚᱱᱮ ᱛᱟᱢ ᱜᱮᱨ, ᱜᱮᱨ ᱦᱚᱸ ᱱᱚᱜᱼᱚᱭ ᱛᱮ ᱢᱮᱱᱟᱜ ᱜᱮᱛᱟᱢ, ᱱᱚᱜᱼᱚᱭ᱾ ᱮᱠᱞᱟ ᱜᱮᱛᱤᱧ᱾ ᱭᱟ, ᱵᱟᱝᱟ, ᱤᱧ ᱟᱫᱚ ᱱᱚᱝᱠᱟ ᱛᱤᱧ ᱛᱟᱣᱟᱜ ᱠᱮᱫᱮ ᱫᱚ, ᱥᱩᱨ ᱢᱚᱪᱟ ᱥᱩᱨ ᱨᱮ ᱞᱩᱛᱩᱨ ᱛᱟᱦᱮᱸ ᱠᱟᱱᱟ, ᱚᱱᱟ ᱠᱷᱟᱹᱛᱤᱨ ᱤᱧ ᱜᱮᱨ ᱠᱮᱫ ᱛᱟᱭᱟ᱾ ᱪᱤᱱᱦᱟᱹ ᱧᱮᱞ ᱢᱮ, ᱜᱮᱨ ᱠᱤᱫᱤᱧᱟ ᱚᱱᱟ᱾ ᱟᱨ ᱩᱵ ᱠᱚᱨᱮ ᱨᱟᱪᱟᱜ ᱠᱤᱫᱤᱧᱟ ᱚᱱᱟ᱾ ᱩᱱᱠᱤᱱ ᱵᱟᱱᱟ ᱦᱚᱲ ᱱᱩᱭ ᱴᱷᱩᱢᱯᱩ ᱟᱨ ᱚᱵᱨᱟ ᱛᱮ ᱵᱟᱱᱟ ᱥᱚᱢᱵᱷᱟᱣ᱾ ᱞᱟᱹᱭ ᱢᱮᱭᱟ, ᱟᱢᱟᱜ ᱴᱷᱮᱡ ᱞᱟᱹᱭ ᱢᱮ ᱫᱚ᱾ ᱫᱩ ᱭᱟ, ᱪᱟᱞᱟᱜ ᱢᱮ, ᱞᱟᱹᱭ ᱢᱮ ᱫᱚ᱾ ᱟᱹᱞᱤᱧ ᱦᱚᱸᱞᱤᱧ ᱞᱟᱹᱭᱟ᱾ ᱟᱹᱞᱤᱧ ᱦᱚᱸᱞᱤᱧ ᱞᱟᱹᱭᱟ, ᱤᱧ ᱟᱭᱳ, ᱞᱟᱹᱭ ᱦᱚᱴᱚ ᱟᱭ ᱢᱮ ᱫᱚ᱾ ᱫᱩ, ᱞᱟᱹᱭ ᱦᱚᱴᱚ ᱟᱭ ᱢᱮ᱾ ᱤᱧ ᱥᱮᱱᱚᱜ ᱠᱟᱹᱱᱟᱹᱧ, ᱞᱟᱹᱭ ᱦᱚᱴᱚ ᱟᱭ, ᱱᱤᱛᱚᱜ ᱜᱮᱧ ᱞᱟᱹᱭ ᱦᱚᱴᱚ ᱟᱭ ᱠᱟᱱᱟ᱾ ᱟᱭᱳ ᱫᱚ ᱚᱲᱟᱜ ᱫᱷᱟᱹᱨᱤᱡ ᱠᱟᱛᱷᱟ ᱪᱟᱞᱟᱣ ᱫᱚ ᱵᱟᱭ ᱵᱩᱡᱽ ᱫᱟᱞ ᱠᱟᱱᱟ᱾ ᱢᱮ ᱞᱤᱧ, ᱫᱟᱞ ᱜᱚᱡ ᱫᱩ, ᱚᱠᱟ ᱞᱮᱠᱟᱢ ᱞᱟᱹᱭᱮᱜᱼᱟ? ᱟᱢ ᱚᱵᱨᱟ ᱥᱟᱶ᱾ ᱫᱩ᱾ ᱨᱟᱹᱜᱤ ᱪᱟᱵᱟ ᱦᱚᱪᱚᱧ ᱠᱷᱟᱱ᱾ ᱞᱟᱹᱭ ᱦᱚᱪᱚ ᱢᱮ᱾ ᱟᱨᱚ ᱫᱟᱛᱨᱚᱢ ᱟᱹᱜᱩ ᱠᱟᱛᱮ ᱤᱧ ᱦᱤᱡᱩᱜ ᱢᱮ, ᱜᱮᱫ ᱢᱮᱭᱟ ᱞᱟᱝ᱾ ᱫᱟᱛᱨᱚᱢ ᱟᱹᱜᱩ ᱠᱟᱛᱮ ᱮᱢ ᱦᱤᱡᱩᱜᱼᱟ? ᱦᱚᱴᱚᱨ ᱞᱤᱧ ᱜᱮᱫ ᱢᱮᱭᱟ, ᱜᱮᱨ ᱠᱮᱫ ᱢᱮᱭᱟᱢ ᱛᱚ, ᱜᱮᱫ ᱢᱮ, ᱤᱧ ᱟᱭᱳ ᱟᱹᱰᱤ ᱨᱟᱹᱜᱤ᱾ ᱴᱷᱩᱢᱯᱩ, ᱠᱟᱱᱴᱟ ᱠᱟᱱᱴᱤ ᱟᱹᱜᱩ ᱛᱚᱨᱟᱭ ᱛᱟᱞᱟᱝ ᱢᱮᱭᱟ, ᱠᱟᱱᱴᱟ ᱠᱟᱱᱴᱤ᱾ ᱱᱩᱭ ᱟᱹᱰᱤ ᱡᱳᱨ ᱤᱭᱟᱹᱭ ᱫᱟ, ᱠᱟᱱᱴᱟ ᱦᱚᱛᱤᱭᱟᱨ ᱫᱷᱟᱹᱨᱤᱡ ᱠᱟᱛᱷᱟ ᱪᱟᱞᱟᱜ ᱠᱟᱱᱟ, ᱱᱚᱣᱟ ᱫᱚ ᱵᱟᱭ ᱵᱩᱜᱤᱜ ᱠᱟᱱᱟ ᱭᱟ, ᱱᱚᱣᱟ ᱫᱚ᱾ ᱵᱟᱭ ᱵᱩᱜᱤᱜ ᱠᱟᱱᱟ᱾ ᱵᱟᱭ ᱵᱩᱜᱤᱜ ᱠᱟᱱᱟ᱾ ᱟᱡ ᱜᱮ ᱵᱟᱭ ᱵᱩᱡᱷᱟᱹᱣ ᱠᱟᱜᱼᱟ ᱯᱩᱭᱞᱩ ᱫᱚ ᱠᱟᱛᱷᱟ᱾ ᱭᱟ, ᱮᱢᱱᱤ ᱮᱢᱱᱤ ᱯᱮ ᱠᱷᱟᱹᱯᱟᱹᱨᱤ ᱧᱟᱯᱮ, ᱢᱟᱭᱟᱢ ᱡᱚᱨᱚ ᱫᱷᱟᱹᱨᱤᱡ ᱫᱮᱭᱟ ᱛᱟᱯᱟᱢ ᱠᱟᱱ ᱫᱚᱯᱮ᱾ ᱪᱮᱫ? ᱱᱟᱰᱮᱢ ᱫᱩᱲᱩᱵ ᱟᱠᱟᱱᱟ? ᱦᱟᱸᱰᱮ ᱫᱟᱞᱤᱧ ᱠᱟᱱᱟ, ᱚᱱᱟ ᱤᱭᱟᱹ, ᱫᱟᱫᱨᱟ ᱴᱟᱜ, ᱚᱱᱟ ᱫᱟᱫᱨᱟ ᱤᱭᱟᱹ, ᱚᱱᱟ ᱛᱟᱞᱮ ᱰᱟᱵᱨᱟ᱾ ᱦᱮᱸ᱾ ᱚᱱᱟ ᱵᱩᱰᱷᱤ ᱠᱩᱢᱵᱟᱹ ᱤᱭᱟᱹ ᱞᱟᱹᱜᱤᱫ ᱤᱧ ᱜᱮᱫ ᱠᱟᱛᱮᱧ ᱛᱟᱥᱮ ᱞᱮᱜᱼᱟ, ᱦᱟᱱᱟ ᱠᱤᱱ ᱠᱩᱢᱵᱽᱲᱩᱭᱮᱫ ᱛᱤᱧᱟ ᱠᱤᱱ᱾ ᱟᱨᱦᱚᱸ ᱠᱤᱱ ᱫᱟᱫᱟᱞ ᱠᱟᱱᱟ ᱠᱤᱱ ᱟᱹᱠᱤᱱ ᱜᱮ᱾ ᱛᱟᱞᱮ ᱰᱟᱵᱨᱟ ᱟᱢᱟᱜ ᱠᱤᱱ ᱠᱩᱢᱵᱽᱲᱩᱭᱮᱫᱼᱟ? ᱦᱳᱭ᱾ ᱚᱠᱟᱨᱮᱢ ᱛᱟᱥᱮ ᱞᱮᱜᱼᱟ? ᱚᱱᱟ ᱰᱟᱹᱦᱤ ᱨᱮ? ᱦᱮᱸ? ᱚᱱᱟ ᱰᱟᱹᱦᱤ ᱨᱮ? ᱦᱳᱭ, ᱚᱱᱟ ᱰᱟᱹᱦᱤ ᱨᱮ᱾ ᱟᱫᱚ ᱚᱵᱨᱟ ᱢᱟᱧ ᱢᱮᱛᱟᱭ ᱠᱟᱱᱟ, ᱤᱭᱟᱹ ᱟᱞᱚᱢ ᱤᱫᱤ ᱛᱤᱧᱟ, ᱟᱨᱦᱚᱸ ᱠᱤᱱ ᱫᱟᱫᱟᱞ ᱠᱟᱱᱟ, ᱞᱩᱛᱩᱨ ᱠᱚᱨᱮ ᱜᱮᱨ ᱠᱤᱫᱤᱧᱟ᱾ ᱟᱢ ᱫᱟᱛᱨᱚᱢ ᱧᱟᱢ ᱢᱮ ᱟᱨ ᱴᱟᱸᱜᱟ᱾ ᱞᱩᱛᱩᱨ ᱨᱮ ᱜᱮᱨ ᱠᱮᱫ ᱢᱮᱭᱟ? ᱟᱫᱚ ᱱᱚᱜᱼᱚᱭ ᱧᱮᱞ ᱢᱮᱥᱮ, ᱚᱵᱨᱟ ᱮᱱᱟ, ᱮᱱᱟ, ᱱᱩᱠᱤᱱ ᱵᱟᱨᱚ ᱜᱤᱫᱽᱨᱟᱹ ᱫᱚ ᱪᱟᱞᱟᱣ ᱦᱚᱪᱚᱣᱟᱹᱧ ᱵᱤᱱ ᱦᱟᱸᱜ᱾ ᱟᱹᱵᱤᱱ ᱜᱤᱫᱽᱨᱟᱹᱧ ᱵᱟᱛᱟᱣᱮᱫ ᱛᱟᱵᱤᱱᱟ᱾ ᱤᱧᱤᱡ ᱜᱤᱫᱽᱨᱟᱹ ᱞᱩᱛᱩᱨ ᱨᱮᱵᱤᱱ ᱜᱮᱨᱮᱭᱟ? ᱵᱟᱝᱢᱟ ᱤᱧᱤᱡ ᱜᱤᱫᱽᱨᱟᱹ ᱞᱩᱛᱩᱨ ᱨᱮᱵᱤᱱ ᱜᱮᱨᱮᱭᱟ? ᱪᱮᱫ ᱠᱤᱱ ᱵᱷᱟᱹᱜᱤ ᱠᱟᱹᱫᱤᱧᱟ ᱱᱟ? ᱟᱨᱚ ᱞᱟᱹᱭ, ᱤᱧ ᱟᱭᱳ ᱴᱷᱮᱱ ᱞᱟᱹᱭ ᱢᱮ, ᱤᱧ ᱟᱭᱳ ᱴᱷᱮᱱ ᱞᱟᱹᱭ ᱦᱚᱴᱚ ᱠᱟᱜ ᱠᱟᱱᱟ᱾ ᱟᱡ ᱮ ᱞᱟᱹᱭ ᱠᱟᱱᱟ ᱛᱚ? ᱦᱳᱭ, ᱚᱛᱟ ᱞᱟᱹᱭ ᱠᱤᱱ ᱦᱚᱪᱚ ᱠᱤᱱ᱾ ᱛᱮᱦᱮᱧ ᱵᱷᱟᱹᱜᱤ ᱧᱚᱜ ᱦᱩᱭᱩᱜᱼᱟ᱾ ᱦᱳᱭ᱾ ᱵᱷᱟᱹᱜᱤ ᱧᱚᱜ ᱦᱩᱭᱩᱜᱼᱟ᱾ ᱥᱚᱢᱨᱟᱭ ᱢᱩᱪᱟᱹᱫ ᱢᱩᱪᱟᱹᱫ ᱨᱮ ᱪᱟᱞᱟᱣ ᱮᱱᱟ᱾ ᱦᱮᱸ᱾ ᱡᱮ ᱩᱱᱤ ᱤᱭᱟᱹ ᱫᱩᱜ ᱵᱟᱲᱟ ᱠᱮᱫ ᱞᱮᱛᱮ ᱵᱟᱠᱷᱟᱱ ᱜᱚᱡ ᱩᱛᱟᱹᱨ ᱠᱤᱧᱟ ᱠᱤᱱ ᱦᱩᱱᱟᱹᱝ᱾ ᱮ ᱱᱟ, ᱤᱧᱤᱡ ᱜᱤᱫᱽᱨᱟᱹ ᱢᱟ ᱛᱮᱦᱮᱧ ᱢᱟ ᱯᱩᱨᱟᱹ ᱠᱤᱱ ᱜᱚᱡ ᱩᱛᱟᱹᱨ ᱠᱮᱭᱟ ᱛᱚᱵᱮ ᱢᱟ᱾ ᱮ ᱭᱳ, ᱟᱸᱡᱚᱢ ᱢᱮᱥᱮ᱾ ᱮ ᱭᱳ, ᱟᱸᱡᱚᱢ ᱢᱮᱥᱮ᱾ ᱦᱟᱸᱰᱮ ᱫᱟᱫᱟ ᱛᱟᱹᱠᱤᱱ ᱢᱟ ᱵᱩᱰᱷᱤ ᱠᱩᱢᱵᱟᱹ ᱠᱷᱟᱹᱛᱤᱨ ᱠᱤᱱ ᱤᱭᱟᱹᱜ ᱠᱟᱱᱟ᱾ ᱪᱤᱠᱟᱹᱜ ᱠᱟᱱᱟ ᱠᱤᱱ? ᱤᱭᱟᱹᱜ ᱠᱟᱱᱟ ᱠᱤᱱ ᱢᱟᱱᱮ᱾ ᱤᱭᱟᱹᱜ ᱠᱟᱱᱟ ᱠᱤᱱ? ᱛᱟᱯᱟᱢ ᱠᱟᱱᱟ ᱠᱤᱱ᱾ ᱚᱠᱚᱭ ᱛᱟᱹᱠᱤᱱ? ᱤᱭᱟᱹ ᱫᱟᱫᱟ ᱟᱨ ᱵᱷᱟᱫᱚ᱾ ᱪᱤᱠᱟᱹ, ᱪᱮᱫ, ᱚᱠᱟ ᱨᱮᱠᱤᱱ ᱵᱩᱰᱷᱤ ᱠᱩᱢᱵᱟᱹ ᱠᱷᱟᱹᱛᱤᱨ ᱠᱤᱱ ᱛᱟᱯᱟᱢ ᱠᱟᱱᱟ ᱫᱚᱢᱮ᱾ ᱚᱠᱚᱭ ᱠᱤᱱ ᱫᱟᱞ ᱦᱚᱪᱚ ᱠᱟᱱᱟ? ᱫᱟᱞ ᱦᱚᱪᱚ ᱠᱟᱱᱟ ᱠᱤᱱ, ᱫᱟᱫᱟ ᱫᱟᱞ ᱠᱟᱫᱮᱭᱟ, ᱵᱷᱟᱫᱚᱭ ᱫᱟᱞ ᱦᱚᱪᱚ ᱠᱟᱱᱟ ᱵᱟᱨ ᱡᱮᱠᱷᱟ ᱜᱟᱱ᱾ ᱦᱮᱸ᱾ ᱟᱨᱦᱚᱸ ᱫᱟᱫᱟ ᱠᱚ ᱛᱟᱣᱟᱜ ᱠᱮᱫᱮᱭᱟ ᱢᱤᱫ ᱡᱮᱠᱷᱟ᱾ ᱮ ᱱᱟ, ᱮ ᱱᱟ, ᱮ ᱱᱟ, ᱱᱩᱭ ᱟᱨᱦᱚᱸ ᱫᱟᱫᱟ ᱫᱚ ᱢᱟᱭ ᱜᱮᱨ ᱠᱟᱜ ᱛᱟᱭ᱾ ᱮ, ᱪᱮᱫ ᱮ ᱜᱮᱨ ᱠᱟᱜ ᱛᱟᱭᱟ? ᱞᱩᱛᱩᱨ᱾ ᱞᱩᱛᱩᱨ ᱜᱮᱨ ᱠᱟᱜ ᱛᱟᱭᱟ? ᱟᱨ ᱵᱟᱝ ᱪᱮᱛᱟ ᱞᱩᱛᱩᱨ ᱨᱮ ᱜᱮᱨ ᱠᱟᱜ ᱛᱟᱭᱟ᱾ ᱪᱚᱞᱚ, ᱪᱚᱞᱚ, ᱱᱚᱣᱟ ᱠᱚᱫᱚ ᱛᱟᱭᱚᱢ ᱛᱮᱧ ᱤᱫᱤᱭᱟ, ᱪᱚᱞᱚ ᱥᱮ᱾ ᱟᱢ ᱦᱤᱡᱩᱜ ᱢᱮ, ᱯᱩᱨᱟᱹ ᱛᱟᱯᱟᱢ ᱠᱟᱱᱟᱞᱮ ᱫᱚᱢᱮ᱾ ᱞᱚᱜᱚᱱ ᱦᱤᱡᱩᱜ ᱢᱮ᱾ ᱪᱮᱫ ᱠᱚᱛᱤᱧ ᱫᱟᱞᱮ ᱦᱟᱯᱮ᱾ ᱦᱤᱡᱩᱜ ᱢᱮ᱾ ᱪᱚᱞᱚ᱾ ᱭᱟ, ᱦᱟᱯᱮ, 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 ᱤᱧᱟᱜ ᱠᱟᱛᱷᱟ ᱟᱸᱡᱚᱢ ᱯᱮ᱾ ᱦᱟᱯᱮ, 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 ᱞᱩᱛᱩᱨ ᱧᱮᱞ ᱢᱮ, ᱪᱤᱠᱷᱱᱟᱹ ᱧᱮᱞ ᱛᱟᱭ ᱢᱮ, ᱪᱤᱠᱷᱱᱟᱹ ᱧᱮᱞ ᱛᱟᱭ ᱢᱮ᱾ ᱪᱤᱠᱷᱱᱟᱹ ᱫᱚ ᱵᱟᱵᱩ, ᱞᱟᱡ ᱧᱮᱞ ᱛᱟᱭ ᱢᱮ, ᱞᱟᱡ ᱧᱮᱞ ᱛᱟᱭ ᱢᱮ, ᱛᱚᱞ ᱧᱮᱞ ᱛᱟᱭ ᱢᱮ᱾ ᱱᱩᱭ ᱫᱚ, ᱱᱩᱭ ᱵᱩᱰᱷᱤ ᱫᱚ ᱟᱹᱰᱤ ᱤᱭᱟᱹ᱾ ᱫᱟᱹᱲ ᱦᱤᱡᱩᱜ ᱠᱟᱱᱟ᱾ ᱪᱤᱠᱟᱹᱭ ᱠᱟᱱᱟ? ᱪᱤᱠᱟᱹᱭ ᱠᱟᱱᱟ? ᱮ ᱵᱩᱰᱷᱤ, ᱡᱟᱦᱟᱸᱭ ᱪᱤᱠᱟᱹ ᱠᱮᱫᱮ ᱜᱮ᱾ ᱦᱟᱯᱮ, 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 ᱦᱟᱯᱮ᱾ ᱪᱮᱫ ᱠᱷᱟᱹᱛᱤᱨ ᱤᱧ ᱜᱤᱫᱽᱨᱟᱹ ᱯᱮ ᱮᱠᱞᱟᱭᱟ? ᱛᱷᱤᱨ ᱢᱮ, ᱱᱚᱰᱮ ᱪᱮᱫ ᱜᱚᱯᱚᱡᱟ ᱯᱮ? ᱦᱮᱸ? ᱟᱢ ᱚᱵᱨᱟ ᱵᱟᱹᱧ ᱟᱲᱟᱜ ᱟᱢᱟ᱾ ᱮ ᱵᱟᱹᱵᱩ, ᱟᱹᱵᱤᱱ ᱧᱮᱞ ᱫᱚᱵᱤᱱ ᱢᱮ᱾ ᱪᱤᱴᱤᱝ ᱠᱟᱜᱼᱟ᱾ ᱮ ᱵᱟᱹᱵᱩ, ᱧᱮᱞ ᱢᱮ, ᱦᱮᱸ? ᱱᱚᱜᱼᱚᱭ, ᱦᱟᱹᱛᱤᱭᱟᱹᱨ ᱫᱚᱦᱚᱭ ᱢᱮ᱾ ᱮ ᱵᱟᱹᱵᱩ, ᱱᱚᱜᱼᱚᱭ ᱧᱮᱞ ᱢᱮ᱾ ᱵᱟᱹᱵᱩᱣᱟᱜ ᱞᱟᱡ ᱛᱤᱱ ᱢᱟᱨᱟᱝ ᱛᱟᱦᱮᱸ ᱠᱟᱱ ᱛᱟᱭᱟ᱾ ᱢᱟᱱᱮ ᱩᱱᱤ ᱤᱭᱟᱹ ᱞᱮᱠᱟ ᱯᱩᱨᱟᱹ ᱪᱚᱯᱚᱞ ᱤᱫᱤ ᱠᱮᱫ ᱛᱟᱭᱟ᱾ ᱱᱮᱜᱼᱮ ᱱᱮ ᱩᱥᱩᱞ ᱛᱟᱦᱮᱸ ᱠᱟᱱᱟ᱾ ᱟᱨ ᱚᱵᱨᱟ ᱵᱩᱡᱷᱟᱹᱣ ᱛᱷᱤᱨ ᱢᱮ᱾ ᱮ ᱢᱟᱨᱮ, ᱦᱟᱯᱮ, ᱦᱟᱯᱮ᱾ ᱱᱚᱣᱟ ᱦᱟᱹᱛᱤᱭᱟᱹᱨ ᱫᱚᱦᱚ ᱞᱮᱢ ᱥᱮ᱾ ᱱᱚᱰᱮ ᱛᱟᱯᱟᱢ ᱟᱯᱮ, ᱟᱯᱮ ᱢᱟᱭᱟᱢ ᱞᱤᱸᱜᱤ ᱪᱟᱞᱟᱜᱼᱟ᱾ ᱞᱤᱸᱜᱤ ᱪᱟᱞᱟᱜ ᱵᱟᱹᱵᱩ᱾ ᱱᱚᱝᱠᱟ ᱫᱚ ᱞᱤᱸᱜᱤ ᱪᱟᱞᱟᱜ᱾ ᱮ ᱵᱟᱹᱵᱩ, ᱧᱮᱞ ᱢᱮ᱾ ᱱᱚᱰᱮ ᱱᱤᱝᱠᱟᱹ ᱜᱮ ᱨᱚᱯᱚᱲ ᱵᱟᱲᱟᱜ ᱠᱟᱱ ᱛᱟᱦᱮᱸᱫ ᱚᱲᱟᱜ ᱠᱚ᱾ ᱦᱟᱯᱮ᱾ ᱠᱷᱟᱹᱞᱤ ᱟᱡ ᱮ ᱫᱮᱠᱷᱟᱣ ᱠᱮᱜᱼᱟ ᱪᱮ? ᱱᱤᱛᱚᱜ ᱡᱤᱱᱤᱥ ᱫᱚ ᱦᱩᱭᱩᱜ ᱠᱟᱱᱟ, ᱱᱚᱜᱼᱚᱭ ᱱᱚᱰᱮ, ᱱᱚᱜᱼᱚᱭ ᱱᱚᱰᱮ ᱞᱮ ᱛᱤᱸᱜᱩ ᱞᱮᱱᱟ᱾ ᱱᱚᱛᱮ ᱠᱷᱚᱱ ᱴᱩᱢᱯᱩ ᱱᱚᱛᱮ ᱦᱮᱡ ᱮᱱᱟᱭ᱾ ᱱᱩᱭ ᱛᱟᱯᱚᱨᱮ ᱱᱚᱛᱮ ᱠᱷᱚᱱᱮ ᱦᱮᱡ ᱮᱱᱟ᱾ ᱤᱱᱟᱹ ᱯᱚᱨᱮ ᱱᱚᱝᱠᱟ ᱛᱮ ᱤᱧᱤᱧ ᱟᱹᱪᱩᱨᱚᱜ ᱠᱟᱱ ᱛᱟᱦᱮᱸᱫ᱾ ᱱᱚᱝᱠᱟ᱾ ᱤᱭᱟᱹ ᱫᱚ ᱵᱟᱝᱟ, ᱱᱚᱣᱟ ᱫᱚᱧ ᱫᱮᱠᱷᱟᱣ ᱢᱮᱭᱟ᱾ ᱫᱮᱠᱷᱟᱣ᱾ ᱫᱮᱠᱷᱟᱣ᱾ ᱩᱱᱤ ᱯᱚᱨᱮ ᱦᱮᱡ ᱮᱱᱟ᱾ ᱫᱮᱠᱷᱟᱣ ᱠᱮᱫᱟ᱾ ᱟᱡ ᱮ ᱫᱮᱠᱷᱟᱣ ᱠᱮᱫᱟ᱾ ᱜᱤᱫᱽᱨᱟᱹ ᱵᱩᱡᱷᱟᱹᱣᱟᱭ ᱛᱟᱢ ᱱᱟ, ᱜᱤᱫᱽᱨᱟᱹ ᱵᱩᱡᱷᱟᱹᱣᱟᱭ ᱛᱟᱢ᱾ ᱪᱮᱫ ᱞᱮ ᱪᱤᱠᱟᱹᱭᱟ? ᱟᱢ ᱜᱮ ᱜᱤᱫᱽᱨᱟᱹ ᱵᱩᱡᱷᱟᱹᱣᱟᱭ ᱛᱟᱢ᱾ ᱟᱢ ᱜᱮ ᱜᱤᱫᱽᱨᱟᱹ ᱵᱩᱡᱷᱟᱹᱣᱟᱭ ᱛᱟᱢ᱾ ᱛᱷᱤᱨ ᱞᱮᱱ ᱯᱮ᱾ ᱟᱯᱮ ᱢᱟ ᱢᱚᱬᱮ ᱦᱚᱲ ᱱᱚᱰᱮ ᱤᱧ ᱮᱠᱞᱟ ᱯᱮ ᱪᱤᱠᱟᱹ ᱜᱮᱨᱮᱱᱟᱢ ᱛᱚ᱾ ᱟᱢᱤᱡ ᱫᱚ ᱵᱟᱝᱟ, ᱥᱚᱸᱰᱚ ᱵᱟᱝᱟ᱾ ᱤᱧᱤᱡ ᱜᱤᱫᱽᱨᱟᱹ ᱚᱠᱟ ᱛᱤᱭᱟᱹᱜ ᱠᱮᱫᱮᱭᱟ ᱱᱟ? ᱱᱚᱰᱮ ᱛᱤᱭᱟᱹᱜ ᱠᱮᱫᱮᱭᱟ᱾ ᱵᱮᱥ ᱟᱠᱟᱫ ᱢᱮ᱾ ᱜᱮᱨᱮᱱᱟᱢ ᱛᱚ᱾ ᱵᱟᱭ ᱛᱟᱲᱟᱢ ᱫᱟᱲᱮᱭᱟᱜᱼᱟ ᱥᱮ, ᱟᱢᱤᱡ ᱜᱤᱫᱽᱨᱟᱹ ᱦᱟᱸᱜ ᱧᱮᱞᱮ ᱢᱮ ᱪᱮᱫ ᱤᱧ ᱪᱤᱠᱟᱹᱭᱟ᱾ ᱢᱟᱱᱮ ᱱᱚᱣᱟ ᱦᱟᱯᱮ ᱥᱮ, ᱢᱮᱫ ᱠᱚᱨᱮ ᱢᱮᱢ ᱠᱚᱵᱟᱜ ᱤᱧᱟ ᱪᱮᱛᱟᱱ ᱤᱧ ᱵᱩᱡᱽ᱾ ᱵᱟᱹᱧ ᱠᱚᱵᱟᱜ ᱧᱮᱞ, ᱮ ᱵᱟᱹᱵᱩ, ᱧᱮᱞ ᱢᱮ, ᱚᱠᱚᱭ ᱡᱚᱱᱛᱨᱚ ᱥᱟᱵ ᱠᱟᱛᱮ ᱦᱮᱡ ᱟᱠᱟᱱᱟ, ᱧᱮᱞ ᱢᱮ᱾ ᱟᱹᱠᱤᱱ ᱜᱮ᱾ ᱟᱫᱚ ᱞᱟᱡ ᱵᱟᱭ ᱯᱷᱩᱞᱟᱹᱜ ᱛᱟᱭᱟ ᱥᱮ? ᱟᱹᱞᱤᱧ ᱜᱮ ᱢᱚᱥᱛᱚ ᱤᱭᱟᱹ᱾ ᱟᱢᱤᱡ ᱫᱚ ᱵᱟᱝ᱾ ᱚᱠᱚᱭ ᱦᱚᱸ ᱵᱟᱯᱮ ᱟᱸᱡᱚᱢ ᱤᱧᱟᱹᱜ ᱠᱟᱛᱷᱟ᱾ ᱮ ᱵᱟᱹᱵᱩ, ᱪᱮᱫ ᱠᱟᱛᱷᱟ ᱢᱟᱥᱮ ᱞᱟᱹᱭ ᱢᱮ, ᱪᱮᱫ ᱠᱟᱛᱷᱟ ᱢᱟᱥᱮ ᱞᱟᱹᱭ ᱢᱮ᱾ ᱦᱳᱭ ᱡᱮ, ᱟᱯᱮ ᱡᱮ ᱪᱮᱫ ᱠᱟᱛᱷᱟ? ᱟᱯᱮ ᱪᱮᱫ ᱤᱫᱤ ᱠᱟᱛᱮ ᱠᱷᱟᱹᱯᱟᱹᱨᱤ ᱱᱚᱣᱟ ᱟᱵᱚ ᱵᱩᱰᱷᱤ ᱠᱩᱢᱵᱟᱹ ᱠᱷᱟᱹᱛᱤᱨ ᱛᱮ? ᱵᱩᱰᱷᱤ ᱠᱩᱢᱵᱟᱹ ᱠᱷᱟᱹᱛᱤᱨ᱾ ᱥᱟᱠᱨᱟᱛ ᱦᱤᱞᱳᱜ ᱥᱮᱛᱟᱜ ᱨᱮᱯᱮ ᱟᱛᱟᱨᱟ ᱵᱩᱰᱷᱤ ᱠᱩᱢᱵᱟᱹ ᱛᱚ᱾ ᱦᱳᱭ᱾ ᱚᱱᱟ ᱠᱷᱟᱹᱛᱤᱨ ᱜᱮ ᱛᱚ᱾ ᱦᱳᱭ᱾ ᱟᱹᱵᱤᱱ ᱵᱤᱱ ᱞᱟᱹᱭᱟ ᱦᱟᱹᱱᱤ ᱤᱫᱤᱭ ᱛᱟᱹᱵᱤᱱᱟ, ᱦᱟᱹᱱᱤ ᱞᱟᱹᱭᱟ ᱟᱹᱵᱤᱱ ᱵᱤᱱ ᱤᱫᱤ ᱠᱮᱫᱟ᱾ ᱦᱳᱭ, ᱵᱟᱨᱟᱵᱟᱨ᱾ ᱤᱱᱟᱹ ᱜᱮ ᱛᱚ ᱢᱮᱴᱟᱨ ᱢᱟ᱾ ᱦᱳᱭ᱾ ᱥᱮ ᱟᱨ ᱪᱮᱫ? ᱦᱳᱭ, ᱚᱱᱟ ᱜᱮ ᱥᱮ ᱡᱮ ᱢᱟᱨᱟᱝ ᱪᱮᱫ? ᱦᱳᱭ, ᱚᱱᱟ ᱜᱮ᱾ ᱚᱱᱟ ᱢᱤᱫᱴᱤᱡ ᱴᱚᱞᱟ ᱥᱩᱯᱩᱨ ᱥᱩᱯᱩᱨ ᱴᱚᱞᱟ ᱠᱚᱲᱟ ᱠᱟᱱᱟ ᱯᱮ᱾ ᱦᱮᱸ᱾ ᱚᱱᱟ ᱤᱫᱤ ᱠᱟᱛᱮ ᱯᱮ ᱠᱟᱹᱭᱡᱟᱹ ᱠᱷᱟᱹᱯᱟᱹᱨᱤᱜᱼᱟ᱾ ᱪᱮᱫ ᱞᱮ ᱪᱤᱠᱟᱹᱭᱟ? ᱟᱫᱚ ᱚᱱᱟ ᱦᱚᱛᱤᱭᱟᱨ ᱠᱚᱯᱮ ᱟᱹᱜᱩᱭᱟ᱾ ᱚᱱᱮ ᱜᱚᱯᱚᱡ ᱠᱚ ᱤᱧ ᱡᱩᱫᱤ ᱵᱟᱹᱧ ᱛᱟᱦᱮᱸ ᱠᱚᱜ, ᱦᱮᱸ᱾ ᱛᱮᱱ ᱯᱩᱨᱟᱹ ᱟᱯᱮ ᱫᱚ ᱟᱹᱰᱤ, ᱢᱟᱱᱮ, ᱢᱟᱭᱟᱢ ᱜᱮ ᱞᱤᱸᱜᱤ ᱪᱟᱞᱟᱜ᱾ ᱟᱢ ᱜᱮ ᱞᱟᱹᱭ ᱢᱮᱥᱮ, ᱞᱩᱛᱩᱨ ᱨᱮ ᱜᱮᱨ ᱠᱟᱫᱟ, ᱵᱟᱹᱜᱤᱭᱟᱫ ᱠᱚᱣᱟᱧ᱾ ᱦᱳᱭ, ᱚᱱᱟ ᱢᱟ ᱠᱟᱛᱷᱟ ᱠᱟᱱ ᱜᱮᱭᱟ᱾ ᱞᱩᱛᱩᱨ ᱨᱮ ᱜᱮᱨ ᱠᱟᱫᱮᱭᱟᱹᱧ᱾ ᱟᱢ ᱵᱩᱰᱷᱤ ᱫᱚ ᱟᱫᱚ ᱱᱚᱣᱟ ᱛᱮᱢ ᱤᱨ ᱛᱤᱧᱟ ᱵᱟ? ᱟᱫᱚ ᱵᱟᱹᱧ ᱤᱨ ᱛᱟᱢᱟ᱾ ᱟᱢ ᱪᱮᱫᱟᱜ ᱤᱧ ᱜᱤᱫᱽᱨᱟᱹ ᱤᱧ ᱫᱩᱧ ᱜᱮᱨ ᱠᱟᱫᱮᱭᱟ, ᱵᱟᱭ ᱜᱮᱨ ᱦᱟᱞᱟᱧ ᱠᱟᱱᱟ᱾ ᱦᱳᱭ, ᱜᱮᱨ᱾ ᱟᱢ ᱟᱭᱳ ᱞᱟᱹᱭ ᱢᱮ, ᱨᱟᱱᱤᱧ ᱢᱮ, ᱨᱟᱱᱤᱧ ᱢᱮ᱾ ᱟᱸᱡᱚᱢ ᱢᱮ᱾ ᱦᱳᱭ, ᱤᱧ ᱪᱮᱫ ᱤᱧ ᱞᱟᱹᱭᱟ, ᱦᱳᱭ᱾ ᱦᱳᱭ, ᱚᱱᱟ ᱛᱟᱞᱮ ᱰᱚᱵᱨᱟ ᱠᱤᱛᱟᱹ, ᱤᱭᱟᱹ, ᱡᱚᱵᱨᱟ ᱠᱷᱟᱹᱛᱤᱨ ᱯᱮ ᱠᱷᱟᱹᱯᱟᱹᱨᱤᱜ ᱠᱟᱱᱟ ᱛᱚ? ᱦᱳᱭ ᱵᱟᱹᱵᱩ, ᱚᱱᱟ ᱠᱷᱟᱹᱛᱤᱨ ᱜᱮ ᱠᱷᱟᱹᱯᱟᱹᱨᱤᱜ ᱠᱟᱱᱟ᱾ ᱤᱧ 1 ᱵᱤᱜᱷᱟᱹ ᱦᱮᱱᱟᱜ, ᱵᱩᱡᱷᱟᱹᱣ? ᱦᱩᱲᱩᱧ ᱫᱟᱞ ᱠᱟᱜ ᱡᱮ ᱚᱱᱟ ᱵᱟᱹᱫᱽ ᱥᱮᱱ ᱨᱮᱜᱮ ᱜᱟᱰᱟ ᱫᱷᱟᱨᱮ ᱥᱮ 1 ᱵᱤᱜᱷᱟᱹ ᱨᱮᱱᱟᱜ, ᱤᱭᱟᱹ, ᱵᱩᱥᱩᱵ ᱢᱮᱱᱟᱜ ᱛᱤᱧᱟ᱾ ᱚᱱᱟᱧ ᱮᱢᱟ ᱯᱮ ᱠᱟᱱᱟ ᱯᱷᱨᱤ ᱛᱮ᱾ ᱯᱷᱨᱤ ᱛᱮ? ᱦᱚᱸ, ᱯᱩᱨᱟᱹ ᱯᱷᱨᱤ ᱛᱮᱧ ᱮᱢᱟ ᱯᱮ ᱠᱟᱱᱟ᱾ ᱚᱱᱟ ᱥᱟᱶᱛᱮ ᱟᱨ 1500 ᱴᱟᱠᱟ ᱨᱮ ᱫᱚ ᱯᱷᱚᱴᱠᱟ ᱟᱛᱟᱨ ᱵᱟᱠᱷᱨᱟᱧ ᱮᱢᱟ ᱯᱮ ᱠᱟᱱᱟ᱾ ᱟᱛᱟᱨ ᱟᱯᱮ, ᱦᱳᱭ᱾ ᱢᱟᱱᱮ, ᱰᱷᱟᱭ ᱰᱷᱟᱭ᱾ ᱰᱷᱟᱭ ᱰᱷᱟᱭ᱾ ᱟᱛᱟᱨ ᱟᱞᱚᱯᱮ ᱯᱷᱨᱤ ᱛᱮ, ᱯᱷᱨᱤ ᱛᱮ᱾ ᱯᱷᱨᱤ ᱛᱮ᱾ ᱟᱞᱚᱯᱮ ᱛᱟᱯᱟᱢᱟ᱾ ᱢᱟ, ᱜᱟᱛᱮ ᱜᱚᱫᱚᱜ ᱯᱮ, ᱜᱟᱛᱮ ᱜᱚᱫᱚᱜ ᱯᱮ᱾ ᱟᱯᱮ ᱵᱚᱭᱦᱟ ᱞᱮᱠᱟ ᱜᱟᱛᱮ ᱜᱚᱫᱚᱜ ᱯᱮ᱾ ᱟᱫᱚ ᱵᱟᱵᱚᱱ ᱛᱟᱯᱟᱢᱟ᱾ ᱢᱟ, ᱢᱟ, ᱟᱹᱵᱤᱱ ᱦᱚᱸ ᱢᱟᱥᱮ᱾ ᱛᱟᱯᱟᱢᱟ᱾ ᱟᱫᱚ ᱵᱟᱞᱟᱝ ᱛᱟᱯᱟᱢᱟ᱾ ᱤᱭᱟᱹ, ᱚᱱᱟ ᱵᱩᱥᱩᱵ ᱵᱚᱱ ᱟᱛᱟᱨᱟᱜᱼᱟ, ᱦᱮᱸ᱾ ᱯᱷᱚᱴᱠᱟ ᱵᱚᱱ ᱥᱟᱰᱮ ᱦᱚᱪᱚᱭᱟ᱾ ᱤᱱᱟᱹ ᱛᱟᱭᱚᱢ ᱞᱮᱴᱚ ᱚᱠᱟ ᱨᱮᱞᱮ ᱡᱚᱢᱟ? ᱞᱮᱴᱚ᱾ ᱟᱞᱮ ᱴᱷᱮᱱ᱾ ᱦᱮᱸ? ᱡᱚᱢᱟ ᱵᱚᱱ᱾ ᱤᱧᱤᱧ ᱵᱮᱱᱟᱣᱟ᱾ ᱦᱳᱭ᱾ ᱮ ᱵᱟᱹᱵᱩ, ᱟᱞᱮ ᱚᱲᱟᱜ ᱦᱤᱡᱩᱜ ᱢᱮ᱾ ᱤᱭᱟᱹ, ᱥᱩᱠᱨᱤ ᱡᱤᱞ ᱯᱤᱴᱷᱟᱹ᱾ ᱠᱷᱟᱹᱞᱤ ᱱᱚᱣᱟ ᱵᱩᱰᱷᱟᱹ ᱠᱩᱢᱵᱟᱹ ᱟᱛᱟ ᱞᱮᱱᱠᱷᱟᱱ ᱵᱟᱭ ᱦᱩᱭᱩᱜᱼᱟ᱾ ᱠᱷᱟᱹᱞᱤ ᱞᱮᱴᱚ ᱥᱮ ᱤᱭᱟᱹ ᱥᱩᱠᱨᱤ ᱡᱤᱞ ᱠᱷᱟᱱ᱾ ᱜᱟᱹᱲᱤ ᱜᱟᱹᱬᱤ, ᱜᱟᱹᱬᱤ ᱟᱥᱮᱱ ᱦᱚᱸ ᱯᱮ ᱟᱥᱮᱱ ᱠᱚᱣᱟ᱾ ᱦᱳᱭ, ᱪᱟᱞᱟᱣ ᱦᱩᱭᱩᱜᱼᱟ᱾ ᱥᱟᱠᱨᱟᱛ ᱫᱚᱥᱟᱨ ᱜᱟᱹᱬᱤ ᱯᱮ ᱟᱥᱮᱱ ᱠᱚᱣᱟ᱾ ᱢᱟ, ᱚᱠᱟ ᱞᱮᱠᱟ ᱯᱮ ᱥᱮᱨᱮᱧ ᱜᱚᱫᱟ, ᱦᱮᱸ, ᱞᱟᱹᱭ ᱢᱮ᱾ ᱱᱟᱥᱮᱱᱟᱜ, ᱵᱚᱞᱮ, ᱱᱟᱥᱮᱱᱟᱜ᱾ ᱵᱚᱞᱮ᱾ ᱚᱱᱟ ᱫᱚ ᱵᱚᱞᱚᱱ ᱡᱚᱦᱚᱜ ᱫᱚ, ᱵᱚᱞᱚᱱ ᱡᱚᱦᱚᱜ᱾ ᱵᱚᱞᱚᱱ ᱡᱚᱦᱚᱜ ᱫᱚ ᱵᱚᱞᱮ, ᱵᱚᱞᱮ᱾ ᱵᱚᱞᱮ, ᱵᱚᱞᱮ᱾ ᱟᱫᱚ ᱛᱟᱯᱚᱨᱮ, ᱤᱭᱟᱹ, ᱵᱚᱞᱚ ᱦᱩᱭ ᱯᱚᱨᱮ ᱟᱠᱚ ᱵᱷᱤᱛᱚᱨ ᱨᱮ ᱢᱟ ᱛᱟᱝ ᱦᱟᱺᱰᱤ, ᱫᱩᱣᱟᱹᱨ ᱨᱮ ᱢᱟ ᱵᱚᱰᱚᱡ ᱥᱚᱰᱚᱡ᱾ ᱮᱛᱟᱝ ᱦᱟᱺᱰᱤ ᱫᱤᱞᱮ ᱱᱟ ᱜᱚ ᱵᱚᱰᱚ ᱫᱷᱚᱨᱚᱢ ᱦᱚᱵᱮ᱾ ᱟᱨ ᱵᱚᱰᱚᱡ ᱦᱟᱺᱰᱤ ᱫᱤᱞᱮ ᱱᱟ ᱜᱚ ᱱᱟᱭ ᱫᱷᱚᱨᱚᱢ ᱦᱚᱵᱮ᱾ ᱮᱛᱟᱝ ᱫᱤᱞᱮ ᱨᱟᱥᱮ, ᱠᱩᱞ ᱨᱟᱥᱮ, ᱜᱩᱰᱩ ᱨᱟᱥᱮ, ᱛᱩᱭᱩ ᱨᱟᱥᱮ, ᱥᱤᱢ ᱨᱟᱥᱮ᱾ ᱥᱮᱛᱟ ᱨᱟᱥᱮ᱾ ᱥᱩᱠᱨᱤ ᱨᱟᱥᱮ᱾ ᱥᱩᱠᱨᱤ ᱨᱟᱥᱮ᱾ ᱦᱳᱭ᱾ ᱫᱮᱥᱤ ᱥᱤᱢ ᱥᱚᱲᱮ᱾